ᱨᱮᱱᱩ᱾ ᱢᱳᱥᱚᱢ ᱨᱮ ᱛᱟᱵᱚ ᱟᱹᱰᱤ ᱡᱟᱹᱥᱛᱤ ᱜᱮ ᱱᱟᱦᱟᱜ ᱞᱮ ᱦᱟᱭ, ᱦᱮᱞᱳ, ᱥᱟᱱᱟᱢ ᱠᱚ ᱡᱚᱦᱟᱨ ᱛᱟᱵᱚ ᱱᱚᱣᱟ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱨᱮᱰᱤ ᱩᱛᱟᱹᱨ ᱠᱟᱹᱱᱟᱹᱧ᱾ ᱨᱮᱰᱤ ᱠᱟᱛᱮ ᱱᱟᱦᱟᱜ ᱟᱞᱮ ᱠᱩᱞᱦᱤ ᱢᱩᱪᱟᱹᱫ ᱤᱧ ᱩᱰᱩᱠ ᱩᱛᱟᱹᱨ ᱦᱮᱡ ᱩᱛᱟᱹᱨ ᱟᱠᱟᱱᱟ᱾ ᱟᱨ ᱵᱤᱴᱤ ᱟᱭᱳ ᱱᱟᱦᱟᱜ ᱦᱤᱡᱩᱜ ᱠᱟᱱᱟᱭ ᱛᱟᱵᱚ᱾ ᱟᱨ ᱱᱤᱛᱚᱜ ᱱᱚᱰᱮ ᱦᱟᱹᱵᱤᱡ ᱫᱚ ᱱᱟᱦᱟᱜ ᱜᱟᱹᱰᱤ ᱴᱷᱮᱞᱟᱣ ᱠᱟᱛᱮᱧ ᱟᱹᱜᱩ ᱠᱮᱜᱼᱟ᱾ ᱪᱤᱠᱟᱹᱛᱮ ᱦᱚᱯᱚᱱ ᱵᱮᱴᱟ ᱱᱟᱦᱟᱜ ᱵᱟᱹᱞᱤᱧ ᱤᱫᱤᱭᱮ ᱞᱟᱹᱜᱤᱫᱼᱟ, ᱦᱚᱯᱚᱱ ᱵᱮᱴᱟ ᱡᱟᱹᱯᱤᱫ ᱟᱠᱟᱫ ᱱᱟᱦᱟᱜ᱾ ᱟᱫᱚ ᱚᱱᱟᱛᱮ ᱚᱱᱛᱮ ᱨᱮ ᱜᱟᱹᱰᱤ ᱵᱟᱹᱧ ᱥᱴᱟᱨᱴ ᱞᱮᱜᱼᱟ ᱟᱨ ᱴᱷᱮᱞᱟᱣ ᱠᱟᱛᱮᱧ ᱟᱹᱜᱩ ᱠᱮᱜᱼᱟ ᱚᱱᱟ ᱠᱩᱞᱦᱤ ᱢᱩᱪᱟᱹᱫ ᱦᱟᱹᱵᱤᱡ, ᱱᱚᱣᱟ ᱢᱟᱛᱠᱚᱢ ᱵᱩᱴᱟᱹ ᱦᱟᱹᱵᱤᱡ᱾ ᱱᱚᱛᱮ ᱯᱮ ᱧᱮᱞ ᱫᱟᱲᱮᱭᱟᱜ ᱠᱟᱱᱟ ᱢᱟᱛᱠᱚᱢ ᱫᱟᱨᱮ ᱠᱚ᱾ ᱦᱚᱸᱜᱼᱚᱭ ᱛᱟᱵᱚᱱ ᱚᱱᱟ ᱢᱟᱛᱠᱚᱢ ᱫᱟᱨᱮ ᱟᱨ ᱚᱱᱟ ᱠᱩᱞᱦᱤ ᱢᱩᱪᱟᱹᱫ ᱠᱟᱱ ᱛᱟᱞᱮᱭᱟ᱾ ᱟᱨ ᱱᱚᱰᱮ ᱱᱟᱦᱟᱜ ᱤᱧ ᱦᱮᱡ ᱟᱠᱟᱱᱟ ᱱᱤᱛᱚᱜ᱾ ᱟᱨ ᱱᱚᱰᱮ ᱨᱮᱰᱤ ᱠᱟᱛᱮ ᱱᱤᱛᱚᱜ ᱱᱟᱦᱟᱜ ᱱᱚᱰᱮ ᱜᱟᱹᱰᱤ ᱠᱚᱧ ᱴᱷᱮᱞᱟᱣ ᱟᱹᱜᱩ ᱟᱠᱟᱫ ᱛᱟᱵᱚ᱾ ᱟᱨ ᱱᱤᱛᱚᱜ ᱱᱟᱦᱟᱜ ᱵᱤᱴᱤ ᱟᱡ ᱱᱚᱰᱮᱧ ᱛᱟᱺᱜᱤ ᱟᱠᱟᱫᱮᱭᱟ ᱱᱟᱦᱟᱜ᱾ ᱚᱸᱰᱮ ᱵᱤᱴᱤ ᱠᱟᱹᱴᱤᱡ ᱞᱟᱹᱭ ᱦᱚᱴᱚ ᱟᱭ ᱠᱟᱱᱟ ᱡᱮ ᱦᱚᱯᱚᱱ ᱵᱮᱴᱟ ᱡᱟᱹᱯᱤᱫ ᱟᱠᱟᱫ, ᱚᱸᱰᱮ ᱥᱮᱱ ᱠᱟᱛᱮ ᱱᱟᱦᱟᱜ ᱵᱮᱨᱮᱫ ᱞᱮᱱᱠᱷᱟᱱ ᱱᱟᱦᱟᱜ ᱵᱷᱩᱞᱟᱹᱣ ᱦᱟᱛᱟᱲᱮ ᱢᱮ᱾ ᱟᱨ ᱱᱚᱜᱼᱚᱭ ᱟᱹᱞᱤᱧ ᱦᱚᱸ ᱵᱟᱱᱟ ᱦᱚᱲ ᱞᱤᱧ ᱨᱮᱰᱤ ᱜᱚᱫ ᱟᱠᱟᱱᱟ᱾ ᱟᱨ ᱱᱤᱛᱚᱜ ᱢᱤᱫ ᱥᱮᱫ ᱞᱤᱧ ᱪᱟᱞᱟᱜ ᱠᱟᱱᱟ ᱛᱟᱵᱚ, ᱟᱨ ᱢᱤᱫ ᱥᱮᱫ ᱫᱚ ᱦᱟᱸᱜ ᱚᱠᱟᱛᱮ, ᱚᱱᱟ ᱫᱚ ᱦᱟᱸᱜ ᱞᱟᱹᱭ ᱩᱛᱟᱹᱨ ᱟᱯᱮ ᱠᱟᱹᱱᱟᱹᱧ ᱱᱤᱛᱚᱜ ᱨᱮᱜᱮ᱾ ᱛᱚ ᱟᱹᱞᱤᱧ ᱪᱟᱞᱟᱜ ᱠᱟᱱᱟᱞᱤᱧ ᱱᱟᱦᱟᱜ ᱰᱟᱠᱛᱟᱨ ᱚᱲᱟᱜ᱾ ᱟᱨ ᱵᱤᱴᱤ ᱟᱭᱳ ᱛᱮᱦᱮᱧ ᱫᱚ ᱵᱚᱦᱚᱜ ᱟᱹᱰᱤ ᱠᱷᱟᱨᱟᱯ ᱜᱮ ᱵᱩᱡᱷᱟᱹᱣᱮᱫᱼᱟᱭ, ᱨᱩᱣᱟᱹ ᱜᱮ ᱵᱩᱡᱷᱟᱹᱣᱮᱫᱼᱟᱭ᱾ ᱟᱨ ᱚᱱᱟ ᱥᱟᱶ ᱥᱟᱶᱛᱮ ᱤᱧ ᱦᱚᱸ ᱱᱟᱦᱟᱜ ᱠᱟᱹᱴᱤᱡ ᱱᱚᱰᱮ ᱦᱚᱴᱚᱜ ᱠᱚᱨᱮ ᱱᱚᱰᱮ ᱱᱟᱦᱟᱜ ᱠᱷᱟᱭᱨᱟᱝ ᱠᱷᱟᱭᱨᱟᱝ ᱤᱧ ᱵᱩᱡᱷᱟᱹᱣᱮᱫᱼᱟ, ᱟᱨ ᱢᱩ ᱠᱚᱦᱚᱸ ᱠᱟᱹᱴᱤᱡ᱾ ᱟᱫᱚ ᱢᱟᱫᱟ ᱡᱚᱴᱟᱣᱤᱧᱟᱹ ᱯᱟᱞᱮᱱ ᱥᱮ ᱪᱮᱫ ᱞᱮᱠᱟᱱᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱠᱟ ᱧᱚᱜ ᱜᱮ ᱵᱩᱡᱷᱟᱹᱜ ᱠᱟᱱᱟ ᱦᱟᱸᱜ᱾ ᱟᱨ ᱱᱤᱛᱚᱜ ᱛᱚ ᱰᱟᱠᱛᱟᱨ ᱚᱲᱟᱜ ᱦᱟᱸᱜ ᱪᱟᱞᱟᱣ ᱦᱩᱭᱩᱜᱼᱟ᱾ ᱛᱚ ᱚᱸᱰᱮ ᱱᱟᱦᱟᱜ ᱴᱨᱤᱴᱢᱮᱱᱴ ᱦᱩᱭᱩᱜᱼᱟ, ᱪᱮᱫ ᱞᱮᱠᱟ ᱱᱟᱦᱟᱜ ᱨᱟᱱ ᱠᱚ ᱮᱢᱚᱜ ᱠᱟᱱᱟ ᱛᱟᱵᱚ, ᱥᱟᱹᱦᱤ ᱥᱟᱞᱟᱢᱚᱛ ᱜᱮ ᱦᱟᱸᱜ ᱡᱚᱢ ᱦᱩᱭᱩᱜᱼᱟ᱾ ᱟᱨ ᱢᱟᱲᱟᱝ ᱵᱷᱤᱰᱤᱭᱳ ᱢᱤᱫᱴᱟᱝ ᱯᱮ ᱧᱮᱞ ᱟᱠᱟᱫ ᱛᱟᱵᱚ, ᱦᱚᱯᱚᱱ ᱵᱮᱴᱟ ᱨᱩᱣᱟᱹᱜ ᱠᱟᱱ ᱛᱟᱦᱮᱸᱫ, ᱩᱱᱤ ᱦᱚᱸᱞᱤᱧ ᱤᱫᱤ ᱞᱮᱫᱮᱭᱟ ᱛᱟᱵᱚ ᱰᱟᱠᱛᱟᱨ ᱚᱲᱟᱜ ᱛᱮ᱾ ᱟᱨ ᱚᱸᱰᱮᱱᱟᱜ ᱨᱟᱱ ᱡᱚᱢ ᱠᱟᱛᱮ ᱜᱮ ᱱᱟᱦᱟᱜ ᱩᱱᱤ ᱦᱚᱸ ᱱᱟᱥᱮᱱᱟᱜ ᱠᱞᱤᱭᱟᱨ ᱟᱠᱟᱱᱟ, ᱟᱹᱣᱨᱤ ᱠᱞᱤᱭᱟᱨ ᱩᱛᱟᱹᱨᱚᱜᱼᱟᱭ᱾ ᱛᱚ ᱩᱱᱤ ᱦᱚᱸ ᱢᱟᱫᱟ ᱠᱟᱱ ᱜᱮᱭᱟᱭ, ᱢᱮᱱᱫᱚ ᱢᱩ ᱠᱚᱨᱮ ᱠᱷᱚᱱᱟᱜ ᱥᱩᱞᱩᱡ ᱠᱚ ᱡᱚᱨᱚᱜ ᱠᱟᱱ ᱛᱟᱭ ᱜᱮᱭᱟ ᱱᱟᱦᱟᱜ ᱛᱟᱵᱚ᱾ ᱛᱚ ᱫᱮᱞᱟ ᱵᱚᱱ ᱰᱟᱠᱛᱟᱨ ᱚᱲᱟᱜ ᱵᱚᱱ ᱪᱟᱞᱟᱣ ᱞᱮᱱ ᱜᱮ, ᱟᱨ ᱛᱮᱦᱮᱧ ᱟᱵᱚ ᱞᱟᱹᱜᱤᱫ ᱟᱨ ᱵᱤᱴᱤ ᱟᱭᱳ ᱞᱟᱹᱜᱤᱫ ᱪᱮᱫ ᱞᱮᱠᱟᱱᱟᱜ ᱨᱟᱱ ᱱᱟᱦᱟᱜ ᱟᱨ ᱚᱠᱟ ᱰᱟᱠᱛᱟᱨ ᱚᱲᱟᱜ ᱪᱟᱞᱟᱣ ᱦᱩᱭᱩᱜ ᱠᱟᱱ ᱛᱟᱵᱚ, ᱚᱱᱟ ᱠᱚ ᱡᱚᱛᱚ ᱟᱯᱰᱮᱴ ᱱᱟᱦᱟᱜ ᱯᱮ ᱧᱟᱢᱟ ᱱᱚᱣᱟ ᱵᱷᱤᱰᱤᱭᱳ ᱨᱮ᱾ ᱛᱚ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱣᱟ, ᱮᱱᱠᱷᱟᱱ ᱞᱟᱭᱤᱠ ᱟᱨ ᱥᱮᱭᱟᱨ ᱛᱟᱵᱚᱱ ᱯᱮ᱾ ᱟᱨ ᱡᱩᱫᱤ ᱡᱟᱦᱟᱸᱭ ᱡᱩᱫᱤ ᱱᱚᱣᱟ ᱪᱮᱱᱮᱞ ᱨᱮᱯᱮ ᱱᱟᱣᱟ ᱩᱛᱟᱹᱨ ᱜᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱹᱞᱤᱧᱟᱜ ᱵᱞᱚᱜ ᱵᱷᱤᱰᱤᱭᱳ ᱧᱮᱞ ᱞᱟᱹᱜᱤᱫ ᱛᱮ᱾ ᱵᱤᱴᱤ ᱟᱭᱳ ᱱᱟᱦᱟᱜ ᱛᱟᱲᱟᱢ ᱠᱟᱛᱮ ᱦᱤᱡᱩᱜ ᱠᱟᱱᱟ ᱛᱟᱵᱚᱱ, ᱱᱚᱜᱼᱚᱭ ᱱᱚᱰᱮᱧ ᱛᱟᱺᱜᱤ ᱟᱠᱟᱫᱮᱭᱟ, ᱱᱩᱭ ᱥᱮᱴᱮᱨᱚᱜ ᱠᱟᱱᱟ᱾ ᱱᱤᱛᱚᱜ ᱫᱚ ᱱᱟᱦᱟᱜ ᱟᱫᱚᱞᱤᱧ ᱪᱟᱞᱟᱜᱼᱟ᱾ ᱪᱮᱫ ᱞᱮᱠᱟᱢ ᱵᱩᱡᱷᱟᱹᱣᱮᱫ? ᱠᱟᱹᱴᱤᱡ ᱞᱟᱹᱭ ᱧᱚᱜ ᱢᱮᱥᱮ᱾ ᱨᱩᱣᱟᱹ ᱜᱤᱧ ᱵᱩᱡᱷᱟᱹᱣᱮᱫᱼᱟ᱾ ᱨᱩᱣᱟᱹ ᱫᱚ ᱪᱮᱫ, ᱫᱚᱢᱮ ᱢᱟᱸᱫᱟ ᱛᱮ ᱦᱚᱲᱢᱚ ᱛᱤ ᱡᱟᱸᱜᱟ ᱠᱚ ᱦᱟᱹᱥᱩᱧ ᱠᱟᱱᱟ᱾ ᱟᱨ? ᱟᱨ ᱪᱮᱫ, ᱵᱚᱦᱚᱜ ᱠᱚ ᱦᱟᱹᱥᱩᱧ ᱠᱟᱱᱟ, ᱤᱱᱠᱟᱹ ᱜᱤᱧ ᱵᱩᱡᱷᱟᱹᱣᱮᱫᱼᱟ, ᱨᱮᱭᱟᱲ ᱠᱟᱱᱟ᱾ ᱥᱤᱛᱩᱝ ᱨᱮᱦᱚᱸ ᱫᱚᱢᱮ ᱥᱤᱛᱩᱝ ᱠᱟᱱᱟ ᱟᱨ ᱨᱟᱵᱟᱝ, ᱟᱨ ᱩᱢᱩᱞ ᱨᱮᱦᱚᱸ ᱫᱚᱢᱮ ᱨᱟᱵᱟᱝ ᱠᱟᱱᱟ᱾ ᱦᱳᱭ ᱯᱮ ᱟᱸᱡᱚᱢ ᱠᱮᱫ ᱛᱟᱵᱚ, ᱱᱚᱜᱼᱚ ᱱᱚᱝᱠᱟ ᱨᱩᱣᱟᱹᱭ ᱵᱩᱡᱷᱟᱹᱣᱮᱫᱼᱟ᱾ ᱛᱚ ᱰᱟᱠᱛᱟᱨ ᱚᱲᱟᱜ ᱨᱮ ᱱᱟᱦᱟᱜ ᱪᱮᱫ ᱞᱮᱠᱟᱭ ᱞᱟᱹᱭᱟ, ᱟᱡ ᱜᱮᱵᱚᱱ ᱞᱟᱹᱭ ᱦᱚᱪᱚᱭᱮᱭᱟ ᱱᱟᱦᱟᱜ ᱛᱟᱵᱚ᱾ ᱵᱟᱝ, ᱟᱢ ᱜᱮ ᱞᱟᱹᱭ ᱠᱟᱜ ᱛᱤᱧ᱾ ᱱᱤᱛᱚᱜ ᱨᱩᱣᱟᱹᱭ ᱵᱩᱡᱷᱟᱹᱣᱮᱫᱼᱟ ᱟᱨ ᱞᱟᱸᱫᱟ ᱦᱚᱸ ᱥᱟᱱᱟᱭᱮ ᱠᱟᱱᱟ, ᱨᱟᱹᱥᱠᱟᱹ ᱦᱚᱸ ᱵᱩᱡᱷᱟᱹᱣᱮᱫᱼᱟ ᱛᱟᱵᱚ᱾ ᱛᱚ ᱫᱮᱞᱟ ᱵᱚᱱ, ᱵᱮᱥᱤ ᱵᱟᱵᱚᱱ ᱯᱚᱞᱚᱢ, ᱰᱟᱠᱛᱟᱨ ᱚᱲᱟᱜ ᱜᱮ ᱢᱟᱲᱟᱝ ᱵᱚᱱ ᱥᱮᱴᱮᱨ ᱞᱮᱱ ᱜᱮ᱾ 90-10᱾ 90-10᱾ ᱱᱚᱜᱼᱚᱭ ᱛᱟᱵᱚ ᱵᱚᱞᱚᱭᱮᱱᱟᱞᱤᱧ ᱯᱮᱴᱨᱳᱞ ᱯᱟᱢᱯ, ᱟᱞᱮ ᱥᱩᱨ ᱨᱮᱱᱟᱜ ᱱᱟᱣᱟᱱᱟᱜ ᱯᱮᱴᱨᱳᱞ ᱯᱟᱢᱯ ᱨᱮ᱾ ᱟᱨ ᱱᱚᱰᱮ ᱟᱭᱢᱟ ᱫᱤᱱ ᱜᱟᱱ ᱜᱮ ᱫᱩᱞ ᱟᱠᱟᱫᱼᱟ ᱞᱤᱧ ᱢᱟᱲᱟᱝ ᱛᱮ, ᱟᱨ ᱛᱮᱦᱮᱧ ᱦᱚᱸᱞᱤᱧ ᱫᱩᱞᱟ ᱱᱤᱛᱚᱜ᱾ ᱟᱨ ᱱᱚᱰᱮ ᱫᱩᱞᱮᱜᱼᱟ ᱞᱤᱧ ᱱᱟᱦᱟᱜ 90-10, ᱢᱤᱫᱴᱟᱝ ᱢᱳᱵᱤᱞ ᱯᱟᱣᱩᱪ ᱟᱨ ᱯᱮᱴᱨᱳᱞ᱾ ᱟᱨ ᱚᱱᱟ ᱟᱹᱞᱤᱧᱟᱜ ᱫᱚ ᱦᱚᱯᱚᱱ ᱜᱟᱹᱰᱤ ᱠᱟᱱᱟ, ᱚᱱᱟ ᱠᱷᱟᱹᱛᱤᱨ ᱚᱱᱟ ᱨᱮ ᱞᱟᱜᱟᱜ ᱜᱮᱭᱟ ᱢᱳᱵᱤᱞ᱾ ᱟᱨ ᱱᱚᱜᱼᱚᱭ ᱱᱟᱦᱟᱜ ᱢᱳᱵᱤᱞ ᱮ ᱠᱮᱪᱟᱜᱮᱜᱼᱟ ᱛᱟᱵᱚᱱ, ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱸᱰᱮ ᱵᱞᱮᱰ ᱛᱮ ᱜᱮᱫ ᱠᱮᱜᱼᱟᱭ᱾ ᱟᱨ ᱱᱤᱛᱚᱜ ᱵᱞᱮᱰ ᱮ ᱫᱚᱦᱚ ᱠᱟᱫᱟ ᱚᱸᱰᱮ, ᱟᱨ ᱱᱤᱛᱚᱜ ᱫᱚ ᱱᱟᱦᱟᱜ ᱱᱚᱰᱮ ᱴᱟᱝᱠᱤ ᱨᱮ ᱫᱩᱞ ᱠᱮᱜᱼᱟᱭ ᱦᱟᱸᱜ᱾ ᱫᱩᱞ ᱠᱮᱜᱼᱟᱭ ᱱᱚᱜᱼᱚᱭ ᱢᱳᱵᱤᱞ ᱯᱟᱣᱩᱪ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱤᱛᱚᱜ ᱱᱟᱦᱟᱜ ᱥᱩᱱᱩᱢ ᱯᱮᱴᱨᱳᱞ ᱱᱟᱦᱟᱜ ᱯᱩᱨᱟᱹ ᱱᱚᱜᱼᱚᱭ ᱫᱩᱞ ᱮ ᱪᱷᱩᱴᱟᱹᱣ ᱠᱟᱱᱟ ᱛᱟᱵᱚᱱ ᱱᱚᱜᱼᱚ ᱱᱚᱝᱠᱟ᱾ ᱟᱨ ᱟᱹᱰᱤ ᱞᱮ ᱥᱩᱵᱤᱫᱷᱟ ᱟᱠᱟᱱᱟ ᱛᱟᱵᱚᱱ, ᱱᱚᱰᱮ ᱥᱩᱨ ᱨᱮ ᱦᱮᱱᱟᱜ ᱠᱷᱟᱹᱛᱤᱨ, ᱴᱟᱴᱠᱟ ᱜᱮ ᱠᱚᱢ ᱧᱚᱜ ᱥᱩᱱᱩᱢ ᱛᱟᱦᱮᱸ ᱠᱷᱟᱱ ᱱᱚᱰᱮ ᱯᱷᱩᱞ ᱞᱮᱱᱠᱷᱟᱱ ᱜᱮ ᱚᱱᱟ ᱠᱚᱨᱮ ᱫᱩᱞ ᱵᱟᱲᱟ ᱠᱟᱛᱮ ᱡᱟᱦᱟᱸ ᱥᱮᱫ ᱟᱨᱚ ᱪᱟᱞᱟᱣ ᱜᱟᱱᱚᱜᱼᱟ᱾ ᱯᱮᱴᱨᱳᱞ ᱠᱚ ᱫᱩᱞ ᱵᱟᱲᱟ ᱠᱟᱛᱮ ᱛᱟᱵᱚᱱ ᱱᱚᱜᱼᱚᱭ ᱫᱚ ᱥᱮᱴᱮᱨ ᱮᱱᱟᱞᱤᱧ ᱮᱠᱫᱚᱢ ᱢᱩᱨᱩᱥᱩᱱᱟᱲᱤᱭᱟᱹ᱾ ᱟᱨ ᱢᱩᱨᱩᱥᱩᱱᱟᱲᱤᱭᱟᱹ ᱱᱚᱜᱼᱚᱭ ᱛᱟᱵᱚᱱ ᱵᱟᱡᱟᱨ ᱵᱚᱞᱚ ᱜᱚᱫ ᱮᱱᱟᱞᱤᱧ ᱱᱚᱛᱮ ᱱᱟᱦᱟᱜ᱾ ᱟᱨ ᱱᱚᱣᱟ ᱫᱷᱟᱨᱮ ᱱᱚᱰᱮ ᱱᱟᱦᱟᱜ ᱰᱟᱠᱛᱟᱨ ᱚᱲᱟᱜ ᱠᱟᱱ ᱜᱮᱭᱟ, ᱱᱚᱣᱟ ᱫᱚᱞᱤᱧ ᱯᱟᱨᱚᱢ ᱵᱟᱹᱜᱤ ᱦᱚᱴᱚ ᱟᱠᱟᱫᱼᱟ, ᱱᱚᱰᱮ ᱫᱚ ᱵᱟᱹᱞᱤᱧ ᱪᱮᱠᱟᱯ᱾ ᱱᱚᱣᱟ ᱫᱚ ᱠᱟᱱᱟ ᱛᱟᱵᱚᱱ ᱦᱟᱸᱜ ᱢᱟᱱᱥᱩᱱᱤᱭᱟᱹ ᱵᱟᱡᱟᱨ᱾ ᱢᱟᱱᱥᱩᱱᱤᱭᱟᱹ ᱵᱟᱡᱟᱨ ᱨᱮᱜᱮ ᱱᱩᱭ ᱰᱟᱠᱛᱟᱨ ᱴᱷᱮᱱ ᱜᱮ ᱡᱟᱹᱥᱛᱤ ᱞᱮ ᱦᱮᱡ ᱵᱟᱲᱟᱜᱼᱟ, ᱵᱤᱴᱤ ᱫᱚ ᱱᱚᱰᱮ ᱜᱮ ᱱᱟᱦᱟᱜ ᱞᱮ ᱟᱹᱜᱩᱭᱮᱭᱟ᱾ ᱟᱫᱚ ᱱᱚᱛᱮ ᱱᱚᱰᱮ ᱜᱮ ᱱᱟᱦᱟᱜ ᱞᱤᱧ ᱦᱮᱡ ᱟᱠᱟᱱᱟ ᱛᱟᱵᱚᱱ᱾ ᱟᱨ ᱫᱮᱞᱟ ᱱᱚᱰᱮ ᱜᱮ ᱴᱨᱤᱴᱢᱮᱱᱴ ᱦᱩᱭ ᱞᱮᱱ ᱜᱮ, ᱤᱱᱟᱹ ᱯᱚᱨᱮ ᱨᱟᱱ ᱠᱚ ᱱᱟᱦᱟᱜ ᱮᱢᱟ ᱵᱚᱱᱟᱭ ᱛᱟᱵᱚᱱ᱾ ᱟᱨ ᱤᱱᱟᱹ ᱯᱚᱨᱮ ᱦᱟᱸᱜ ᱵᱚᱱ ᱪᱟᱞᱟᱜᱼᱟ᱾ ᱪᱮᱫ ᱞᱮᱠᱟ ᱱᱟᱦᱟᱜ ᱴᱟᱭᱤᱢ ᱴᱮᱵᱤᱞ ᱠᱚ ᱞᱟᱹᱭ ᱛᱟᱵᱚᱱᱟ, ᱫᱮᱞᱟ ᱚᱱᱟ ᱠᱚᱵᱚᱱ ᱧᱮᱞᱟ᱾ ᱱᱚᱣᱟ ᱫᱷᱟᱨᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱢᱮᱰᱤᱠᱮᱞ, ᱟᱨ ᱱᱚᱰᱮ ᱢᱮᱰᱤᱠᱮᱞ ᱨᱮ ᱵᱤᱴᱤ ᱟᱭᱳ ᱫᱚ ᱫᱩᱲᱩᱵ ᱩᱛᱟᱹᱨ ᱟᱠᱟᱱᱟ ᱵᱚᱞᱚ ᱠᱟᱛᱮ ᱱᱟᱦᱟᱜ, ᱟᱨ ᱱᱚᱜᱼᱚᱭ ᱤᱧ ᱦᱚᱸᱧ ᱵᱚᱞᱚ ᱦᱮᱡ ᱮᱱᱟ ᱱᱚᱰᱮ ᱜᱮ᱾ ᱟᱨ ᱱᱚᱜᱼᱚᱭ ᱱᱚᱛᱮ ᱨᱮ ᱱᱚᱝᱠᱟᱭ ᱫᱩᱲᱩᱵ ᱟᱠᱟᱱᱟ, ᱟᱨ ᱱᱩᱭ ᱰᱟᱠᱛᱟᱨ ᱫᱚ ᱱᱟᱦᱟᱜ ᱱᱚᱰᱮ ᱩᱱᱤ ᱵᱩᱲᱦᱤ ᱱᱟᱦᱟᱜ ᱨᱟᱱ ᱠᱚᱭ ᱮᱢ ᱵᱟᱲᱟ ᱟᱭ ᱠᱟᱱᱟ ᱟᱨ ᱞᱟᱹᱭ ᱵᱩᱡᱷᱟᱹᱣ ᱟᱭ ᱠᱟᱱᱟ ᱡᱮ ᱱᱚᱝᱠᱟ ᱱᱚᱝᱠᱟ ᱡᱚᱢ ᱠᱚᱨᱮᱱᱟᱜ ᱴᱟᱭᱤᱢ ᱠᱚ ᱛᱟᱵᱚᱱ ᱱᱟᱦᱟᱜ ᱱᱚᱝᱠᱟᱭ ᱞᱟᱹᱭ ᱟᱭ ᱠᱟᱱᱟ᱾ ᱟᱨ ᱵᱤᱴᱤ ᱟᱭᱳ ᱱᱚᱜᱼᱚᱭ ᱱᱚᱰᱮ ᱱᱚᱣᱟ ᱫᱷᱟᱨᱮ ᱨᱮ ᱫᱩᱲᱩᱵ ᱡᱩᱛ ᱟᱠᱟᱱᱟ᱾ ᱡᱚᱠᱷᱚᱱ ᱥᱩᱭ ᱟᱠᱟᱱ ᱩᱱ ᱥᱚᱢᱚᱭ ᱨᱟᱜᱟᱭ ᱱᱟᱦᱟᱜ ᱛᱟᱵᱚ᱾ ᱧᱮᱞ ᱟᱵᱚᱱ ᱱᱟᱦᱟᱜ᱾ ᱦᱚᱪᱚ ᱠᱟᱫᱮᱭᱟ ᱠᱚ ᱱᱚᱰᱮ, ᱱᱚᱣᱟ ᱵᱮᱰ ᱢᱮᱱᱟᱜᱼᱟ ᱱᱚᱰᱮ ᱫᱚ᱾ ᱢᱤᱫᱴᱮᱱ ᱠᱚ ᱥᱩᱭ ᱞᱟᱹᱜᱤᱫ ᱦᱟᱸᱜ᱾ ᱤᱧᱟᱹᱜ ᱴᱨᱤᱴᱢᱮᱱᱴ ᱦᱚᱸ ᱛᱟᱵᱚᱱ ᱱᱚᱜᱼᱚ ᱱᱚᱰᱮ ᱪᱟᱹᱞᱩ ᱟᱠᱟᱱᱟ ᱦᱟᱸᱜ᱾ ᱱᱚᱜᱼᱚ ᱱᱚᱝᱠᱟ ᱪᱮᱠᱤᱝ ᱠᱟᱱᱟ ᱤᱧ ᱦᱚᱸ, ᱛᱤᱱᱟᱹᱜ ᱜᱟᱱ ᱨᱩᱣᱟᱹ ᱢᱮᱱᱟᱜᱼᱟ ᱥᱮ ᱵᱟᱝᱟ᱾ ᱛᱚ ᱨᱩᱣᱟᱹ ᱫᱚ ᱞᱟᱹᱭᱮᱫᱼᱟᱭ ᱵᱟᱹᱪᱩᱜ ᱟᱹᱱᱤᱡᱼᱟ, ᱨᱩᱣᱟᱹ ᱫᱚ ᱵᱟᱹᱪᱩᱜ ᱟᱹᱱᱤᱡᱼᱟ, ᱟᱹᱰᱤ ᱠᱚᱢ ᱧᱚᱜ ᱜᱮ ᱨᱩᱣᱟᱹ ᱦᱮᱱᱟᱜᱼᱟ᱾ ᱟᱨ ᱡᱟᱦᱟᱱᱟᱜ ᱱᱚᱰᱮ ᱢᱟᱸᱫᱟ ᱠᱷᱟᱹᱛᱤᱨ ᱛᱮ ᱱᱚᱰᱮ ᱜᱷᱟᱨᱟᱝ ᱤᱧ ᱵᱩᱡᱷᱟᱹᱣᱮᱫᱼᱟ, ᱚᱱᱟ ᱵᱟᱠᱷᱨᱟ ᱱᱟᱦᱟᱜ ᱨᱟᱱᱮ ᱮᱢᱟᱹᱧ ᱠᱟᱱ ᱛᱟᱵᱚᱱᱟ᱾ ᱤᱧ ᱫᱚ ᱠᱚᱢ ᱧᱚᱜ ᱜᱮ ᱤᱢᱟᱹᱧᱟᱭ ᱦᱟᱸᱜ᱾ ᱦᱮᱸ, ᱛᱚ ᱜᱟᱹᱰᱤ ᱨᱮᱱᱟᱜ ᱛᱟᱭᱚᱢ ᱪᱟᱠᱟ ᱨᱮᱱᱟᱜ ᱵᱨᱮᱠ ᱥᱩ ᱱᱟᱦᱟᱜ ᱞᱤᱧ ᱵᱚᱫᱚᱞ ᱦᱚᱪᱚ ᱠᱮᱫᱼᱟ ᱛᱟᱵᱚᱱ ᱱᱚᱜᱼᱚᱭ᱾ ᱚᱱᱟ ᱨᱮᱱᱟᱜ ᱦᱚᱸ ᱨᱟᱱ ᱦᱟᱛᱟᱣ ᱛᱚᱨᱟ ᱠᱮᱫᱼᱟᱹᱧ ᱟᱨ ᱵᱤᱴᱤ ᱟᱭᱳ ᱦᱚᱸ ᱨᱟᱱ ᱞᱤᱧ ᱦᱟᱛᱟᱣ ᱟᱫᱮᱭᱟ᱾ ᱟᱨ ᱚᱸᱰᱮ ᱠᱷᱚᱱᱟᱜ ᱥᱤᱫᱷᱟᱹ ᱫᱚ ᱱᱟᱦᱟᱜ ᱰᱟᱠᱛᱟᱨ ᱚᱲᱟᱜ ᱠᱷᱚᱱᱟᱜ ᱮᱠᱫᱚᱢ ᱯᱩᱨᱟᱹ ᱥᱤᱫᱷᱟᱹ ᱱᱟᱦᱟᱜ ᱞᱤᱧ ᱩᱰᱩᱠᱮᱱᱟ᱾ ᱩᱰᱩᱠ ᱠᱟᱛᱮ ᱤᱱᱟᱹ ᱯᱚᱨᱮ ᱜᱟᱹᱰᱤ ᱠᱟᱹᱴᱤᱡ ᱤᱭᱟᱹ ᱞᱮᱱ ᱛᱟᱦᱮᱱᱟ, ᱚᱱᱟ ᱦᱚᱸ ᱠᱟᱹᱴᱤᱡ ᱞᱤᱧ ᱧᱮᱞ ᱦᱚᱪᱚ ᱠᱮᱜᱼᱟ᱾ ᱡᱟᱦᱟᱱᱟᱜ ᱛᱟᱭᱚᱢ ᱪᱟᱠᱟ ᱡᱟᱦᱟᱱᱟᱜ ᱵᱨᱮᱠ ᱥᱩ ᱢᱮᱱᱟᱜᱼᱟ, ᱚᱱᱟ ᱵᱨᱮᱠ ᱥᱩ ᱱᱟᱦᱟᱜ ᱞᱤᱧ ᱪᱮᱧᱡᱽ ᱠᱮᱜᱼᱟ ᱞᱤᱧ᱾ ᱟᱫᱚ ᱤᱱᱟᱹ ᱯᱚᱨᱮ ᱠᱟᱛᱮ ᱟᱫᱚ ᱚᱲᱟᱜ ᱥᱤᱫᱷᱟᱹ ᱞᱤᱧ ᱦᱮᱡ ᱮᱱᱟ ᱛᱟᱵᱚ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ ᱥᱮ ᱱᱚᱛᱮ ᱟᱹᱰᱤ ᱟᱸᱴ ᱥᱤᱛᱩᱝ ᱵᱩᱡᱷᱟᱹᱜ ᱠᱟᱱᱟ᱾ ᱚᱱᱠᱟ ᱥᱤᱛᱩᱝ ᱨᱮᱜᱮ ᱮᱠᱫᱚᱢ ᱥᱮᱱ ᱞᱮᱱᱟ ᱟᱨ ᱥᱮᱱ ᱠᱟᱛᱮ ᱞᱤᱧ ᱨᱩᱣᱟᱹᱲ ᱦᱮᱡ ᱮᱱᱟ ᱛᱟᱵᱚ᱾ ᱟᱨ ᱱᱤᱛᱚᱜ ᱱᱟᱦᱟᱜ ᱪᱮᱫ ᱠᱚ ᱨᱟᱱ ᱚᱠᱟ ᱞᱮᱠᱟ ᱱᱟᱦᱟᱜ ᱮᱢ ᱠᱟᱜᱼᱟᱭ ᱟᱨ ᱚᱱᱟ ᱠᱚᱜᱮ ᱱᱟᱦᱟᱜ ᱠᱟᱹᱴᱤᱡ ᱡᱚᱢ ᱨᱮᱱᱟᱜ ᱴᱟᱭᱤᱢ ᱠᱚ ᱡᱟᱦᱟᱸ ᱞᱮᱠᱟᱭ ᱞᱟᱹᱭ ᱠᱟᱜᱼᱟ, ᱚᱱᱟ ᱠᱚ ᱠᱟᱹᱴᱤᱡ ᱵᱤᱴᱤ ᱟᱭᱳ ᱠᱟᱹᱴᱤᱡ ᱤᱧ ᱞᱟᱹᱭ ᱵᱩᱡᱷᱟᱹᱣ ᱟᱭᱟ᱾ ᱮᱱᱠᱷᱟᱱ ᱤᱧ ᱵᱟᱹᱧ ᱛᱟᱦᱮᱱ ᱨᱮᱦᱚᱸ ᱟᱡ ᱮᱠᱞᱟ ᱛᱮ ᱨᱮᱦᱚᱸᱭ ᱡᱚᱢ ᱫᱟᱲᱮᱭᱟᱜᱼᱟᱭ᱾ ᱦᱚᱭ ᱜᱮ ᱥᱮ ᱱᱚᱣᱟ ᱦᱟᱣᱟ ᱜᱮ ᱱᱚᱝᱠᱟ ᱵᱮᱱᱟᱣ ᱠᱟᱱᱟ ᱥᱮ ᱪᱮᱫ ᱞᱮᱠᱟᱱᱟᱜ ᱞᱟᱹᱭ ᱵᱟᱭ ᱜᱟᱱᱚᱜ ᱠᱟᱱᱟ, ᱢᱮᱱᱠᱷᱟᱱ ᱟᱞᱮ ᱱᱚᱣᱟ ᱠᱚᱨᱮ ᱟᱹᱰᱤ ᱟᱭᱢᱟ ᱜᱟᱱ ᱦᱚᱲ ᱜᱮ ᱱᱚᱝᱠᱟ ᱱᱟᱜ ᱠᱚ ᱢᱟᱫᱟ ᱛᱷᱩᱢ ᱠᱷᱩᱜ ᱱᱚᱝᱠᱟ ᱱᱟᱜ ᱨᱩᱣᱟᱹᱜ ᱠᱟᱱᱟ ᱠᱚ᱾ ᱟᱨ ᱠᱤᱪᱷᱤ ᱠᱤᱪᱷᱤ ᱜᱟᱱ ᱦᱚᱲ ᱫᱚ ᱦᱟᱸᱜ ᱱᱚᱝᱠᱟ ᱫᱟᱜ ᱥᱤᱸᱡᱚᱝ ᱦᱚᱸ ᱧᱟᱢ ᱟᱠᱟᱫ ᱠᱚᱣᱟ, ᱯᱟᱛᱞᱟ ᱫᱟᱜ ᱥᱤᱸᱡᱚᱝ᱾ ᱟᱫᱚ ᱱᱚᱣᱟ ᱫᱚ ᱢᱤᱫᱴᱟᱝ ᱦᱟᱣᱟ ᱜᱮ ᱠᱟᱱᱟ ᱯᱟᱞᱮᱱ, ᱚᱱᱟᱛᱮ ᱥᱟᱱᱟᱢ ᱚᱲᱟᱜ ᱠᱚᱨᱮ ᱱᱟᱜ ᱢᱤᱫᱴᱟᱝ ᱵᱟᱨᱭᱟ ᱜᱟᱱ ᱠᱟᱛᱮ ᱚᱱᱠᱟᱱᱟᱜ ᱯᱮᱥᱮᱱᱴ ᱱᱟᱜ ᱠᱚ ᱵᱮᱱᱟᱣ ᱟᱠᱟᱱᱟ ᱠᱚ ᱛᱟᱵᱚ᱾ ᱟᱨ ᱚᱠᱚᱭ ᱠᱚ ᱱᱟᱜ ᱚᱠᱟ ᱠᱚᱨᱮ ᱨᱟᱱ ᱦᱚᱪᱚᱜ ᱠᱟᱱᱟ, ᱱᱤᱭᱟᱹ ᱠᱚᱫᱚ ᱱᱟᱜ ᱵᱟᱹᱧ ᱵᱟᱲᱟᱭᱟ᱾ ᱛᱚ ᱤᱧ ᱡᱟᱦᱟᱸ ᱨᱤᱧ ᱪᱟᱞᱟᱣ ᱠᱟᱱᱟ ᱛᱟᱵᱚᱱᱟ, ᱚᱸᱰᱮᱱᱟᱜ ᱨᱟᱱ ᱱᱟᱜ ᱴᱮᱥᱴ ᱵᱤᱰᱟᱹᱣ ᱦᱩᱭᱩᱜᱼᱟ, ᱪᱮᱫ ᱞᱮᱠᱟᱱᱟᱜ ᱚᱸᱰᱮᱱᱟᱜ ᱨᱟᱱ ᱮᱢ ᱠᱟᱜᱼᱟᱭ ᱥᱮ ᱮᱢ ᱠᱟᱜᱼᱟᱭ, ᱚᱱᱟ ᱠᱚ ᱡᱚᱢ ᱠᱟᱛᱮ ᱛᱤᱱᱟᱹᱜ ᱞᱚᱜᱚᱱ ᱵᱮᱵᱮᱥ ᱠᱟᱱᱟ ᱥᱮ ᱵᱟᱝ ᱱᱟᱦᱟᱜ ᱛᱟᱵᱚ᱾ ᱦᱟᱱᱮ ᱦᱚᱯᱚᱱ ᱵᱮᱴᱟ ᱦᱮᱡ ᱮᱱᱟᱭ ᱟᱨ ᱥᱩᱞᱩᱡ ᱛᱷᱚᱠᱲᱮ ᱠᱟᱱᱟᱭ ᱛᱟᱵᱚ᱾ ᱦᱮᱸ ᱪᱮ? ᱢᱩ ᱠᱚᱨᱮ ᱪᱮᱫ ᱠᱚ ᱞᱟᱴᱷᱟ ᱟᱠᱟᱫ ᱢᱮ ᱢᱟᱱᱮ? ᱥᱩᱞᱩᱡ ᱛᱮ ᱛᱷᱚᱠᱲᱮ ᱪᱟᱵᱟ ᱟᱠᱟᱱᱟᱭ᱾ ᱦᱳᱭ᱾ ᱵᱤᱴᱤ ᱛᱟᱵᱚᱱ ᱱᱚᱜᱼᱚᱭ ᱦᱮᱡ ᱮᱱᱟᱭ᱾ ᱟᱨ ᱱᱩᱭ ᱱᱤᱛᱚᱜ ᱱᱟᱦᱟᱜ ᱡᱚᱢ ᱥᱟᱱᱟ ᱠᱮᱫᱮᱭᱟ ᱱᱟᱦᱟᱜ ᱠᱷᱟᱹᱡᱟᱹᱲᱤ᱾ ᱠᱷᱟᱹᱡᱟᱹᱲᱤ ᱦᱟᱛᱟᱣ ᱠᱟᱜᱼᱟᱭ᱾ ᱠᱷᱟᱹᱡᱟᱹᱲᱤ ᱛᱟᱵᱚᱱ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱜᱼᱚᱭ ᱵᱟᱹᱴᱤ ᱨᱮᱱᱟᱜ ᱚᱱᱟ ᱠᱷᱟᱹᱡᱟᱹᱲᱤ, ᱯᱮᱸᱭᱟᱡᱽ ᱟᱨ ᱚᱱᱟ ᱥᱤᱸᱜᱟᱲᱟ ᱢᱮᱱᱟᱜᱼᱟ᱾ ᱟᱫᱚ ᱱᱚᱣᱟ ᱠᱚ ᱱᱟᱦᱟᱜ ᱮ ᱡᱚᱢ ᱞᱟᱹᱜᱤᱫ ᱟᱭ᱾ ᱟᱨ ᱢᱟᱫᱟᱜ ᱠᱟᱱᱟᱭ ᱛᱟᱵᱚ ᱟᱨ ᱠᱷᱩᱜ ᱦᱚᱸᱭ ᱠᱷᱩᱜᱮᱜᱼᱟ᱾ ᱦᱮᱸ, ᱨᱟᱹᱥᱠᱟᱹ ᱦᱚᱸ ᱵᱩᱡᱷᱟᱹᱜᱼᱟ ᱚᱱᱟ ᱡᱚᱢ ᱞᱟᱹᱜᱤᱫ ᱛᱮ᱾ ᱞᱟᱸᱫᱟ ᱥᱟᱱᱟ ᱠᱟᱫᱤᱧ ᱫᱚ᱾ ᱞᱟᱸᱫᱟ ᱦᱚᱸ ᱞᱟᱸᱫᱟ ᱦᱚᱸ᱾ ᱟᱨ ᱟᱨ ᱧᱮᱧᱮᱞ ᱦᱚᱪᱚᱭᱮ᱾ ᱟᱨ ᱱᱩᱭ ᱦᱚᱯᱚᱱ ᱵᱮᱴᱟ, ᱱᱩᱭ ᱛᱟᱨᱟᱱ᱾ ᱩᱱᱤ ᱛᱟᱨᱟᱱ᱾ ᱥᱩᱨᱩᱡ ᱛᱷᱚᱠᱲᱮ ᱠᱟᱱᱟᱭᱟ, ᱦᱮᱸ ᱥᱮ? ᱦᱟᱹᱱᱤ ᱟᱡᱟᱜ ᱜᱟᱧᱡᱤ ᱨᱮ ᱢᱮᱱᱟᱭᱟ ᱫᱟᱫᱩ ᱢᱤᱫᱴᱟᱝ, ᱱᱩᱭ ᱛᱟᱨᱟᱱ᱾ ᱩᱱᱤ ᱫᱟᱫᱩ ᱛᱟᱭ, ᱱᱩᱭ ᱛᱟᱨᱟᱱ ᱜᱟᱧᱡᱤ ᱨᱮ ᱢᱮᱱᱟᱭ ᱛᱟᱭᱟ ᱫᱟᱫᱩ, ᱦᱮᱸ ᱥᱮ? ᱦᱳᱭ ᱛᱟᱵᱚᱱ ᱱᱤᱛᱚᱜ ᱚᱠᱛᱚ ᱦᱩᱭ ᱜᱚᱫ ᱟᱠᱟᱱᱟ ᱦᱟᱸᱜ, ᱛᱟᱵᱚᱱ ᱧᱮᱞ ᱜᱚᱫ ᱞᱮᱜᱮ᱾ ᱚᱠᱛᱚ 2:25 ᱦᱩᱭᱩᱜ ᱠᱟᱱᱟ ᱟᱨ ᱱᱤᱛᱚᱜ ᱞᱤᱧ ᱥᱮᱴᱮᱨ ᱟᱠᱟᱱᱟ ᱛᱟᱵᱚᱱ᱾ ᱟᱨ ᱱᱤᱭᱟᱹ ᱯᱚᱨᱮ ᱦᱟᱸᱜ ᱪᱮᱫ ᱠᱚ ᱪᱤᱠᱟᱹ ᱵᱟᱲᱟᱭ ᱦᱩᱭᱩᱜ ᱠᱟᱱᱟ, ᱟᱨ ᱵᱮᱲᱟ ᱫᱚ ᱟᱹᱪᱩᱨ ᱩᱛᱟᱹᱨ ᱠᱟᱱᱟ ᱛᱟᱵᱚᱱ᱾ ᱱᱤᱛᱚᱜ ᱫᱚ ᱞᱟᱹᱭ ᱜᱟᱱᱚᱜᱚᱜᱼᱟ ᱛᱟᱨᱟᱥᱤᱧ ᱚᱠᱛᱚ ᱨᱮᱱᱟᱜ ᱥᱮᱴᱮᱨ ᱟᱠᱟᱱ ᱛᱟᱵᱚᱱ᱾ ᱟᱨ ᱫᱮᱞᱟ ᱵᱚᱱ ᱨᱟᱱ ᱠᱚ ᱱᱟᱜ ᱪᱮᱫ ᱞᱮᱠᱟᱭ ᱮᱢ ᱟᱠᱟᱫ ᱚᱱᱟ ᱠᱚ ᱠᱟᱹᱴᱤᱡ᱾ ᱱᱤᱛᱚᱜ ᱫᱚ ᱚᱲᱟᱜ ᱤᱧ ᱵᱚᱞᱚᱭᱮᱱᱟ᱾ ᱚᱲᱟᱜ ᱵᱚᱞᱚ ᱠᱟᱛᱮ ᱱᱤᱛᱚᱜ ᱱᱟᱦᱟᱜ ᱱᱚᱰᱮ ᱜᱮ ᱱᱚᱣᱟ ᱵᱮᱰ ᱨᱮᱜᱮ ᱱᱟᱦᱟᱜ ᱱᱚᱰᱮ ᱨᱟᱱ ᱱᱟᱦᱟᱜ ᱞᱤᱧ ᱫᱚᱦᱚ ᱟᱠᱟᱫᱼᱟ᱾ ᱟᱫᱚ ᱚᱱᱟ ᱵᱮᱜᱽ ᱠᱷᱚᱱᱟᱜ ᱜᱮ ᱩᱰᱩᱠ ᱠᱟᱛᱮ ᱚᱱᱟ ᱵᱮᱰ ᱪᱮᱛᱟᱱ ᱨᱮ ᱫᱚᱦᱚ ᱦᱩᱭ ᱠᱟᱱᱟ᱾ ᱟᱫᱚ ᱚᱱᱟᱴᱟᱜ ᱨᱟᱱ ᱜᱮ ᱱᱟᱦᱟᱜ ᱧᱮᱞ ᱦᱩᱭᱩᱜᱼᱟ ᱪᱮᱫ ᱞᱮᱠᱟ ᱴᱟᱭᱤᱢ ᱴᱮᱵᱤᱞ ᱠᱚ ᱚᱞ ᱟᱠᱟᱫᱼᱟ ᱠᱚ ᱟᱨ ᱛᱤᱱ ᱨᱮ ᱡᱚᱢ ᱦᱩᱭᱩᱜᱼᱟ ᱟᱨ ᱚᱠᱟᱴᱟᱜ ᱫᱚ ᱚᱠᱟ ᱨᱮᱱᱟᱜ ᱨᱟᱱ ᱠᱟᱱᱟ ᱛᱟᱵᱚ, ᱱᱚᱣᱟ ᱠᱚ ᱧᱮᱞ ᱠᱟᱛᱮ ᱱᱟᱦᱟᱜ ᱟᱯᱮ ᱡᱩᱫᱤ ᱵᱟᱲᱟᱭᱚᱜᱼᱟ, ᱜᱟᱱ ᱫᱟᱲᱮᱭᱟᱜᱼᱟ ᱵᱚᱱ, ᱮᱱᱠᱷᱟᱱ ᱫᱚ ᱦᱟᱸᱜ ᱤᱧ ᱞᱟᱹᱭ ᱟᱯᱮᱭᱟ, ᱥᱚᱫᱚᱨ ᱟᱯᱮᱭᱟᱹᱧ, ᱦᱮᱸ ᱥᱮ᱾ ᱱᱚᱜᱼᱚᱭ ᱛᱟᱵᱚᱱ ᱱᱚᱰᱮ ᱱᱟᱦᱟᱜ ᱯᱩᱨᱟᱹ ᱱᱚᱝᱠᱟ ᱜᱮ ᱱᱚᱜᱼᱚᱭ ᱞᱩᱜᱽᱲᱤ ᱠᱚ ᱯᱮᱨᱮᱡ ᱟᱠᱟᱱᱟ, ᱱᱚᱰᱮ ᱜᱮ ᱛᱟᱵᱚᱱ ᱚᱱᱟ ᱫᱚᱦᱚ ᱦᱩᱭ ᱠᱟᱱᱟ᱾ ᱟᱨ ᱱᱚᱜᱼᱚᱭ ᱛᱚ ᱱᱚᱜᱼᱚ ᱨᱮᱫᱚ ᱨᱟᱱ ᱢᱮᱱᱟᱜᱼᱟ ᱛᱟᱵᱚᱱ ᱱᱚᱜᱼᱚᱭ᱾ ᱟᱨ ᱱᱚᱣᱟ ᱨᱟᱱ ᱠᱚᱫᱚ ᱱᱟᱦᱟᱜ ᱠᱟᱹᱴᱤᱡ ᱵᱚᱱ ᱟᱱᱵᱚᱠᱥᱤᱝᱟ᱾ ᱱᱚᱜᱼᱚᱭ ᱛᱟᱵᱚᱱ ᱢᱤᱫᱴᱟᱝ ᱯᱮ ᱧᱮᱞ ᱫᱟᱲᱮᱭᱟᱜᱼᱟ, ᱰᱟᱠᱥᱚᱱ ORL ᱠᱟᱱᱟ ᱱᱚᱣᱟ ᱫᱚ, ᱢᱮᱝᱜᱳ ᱨᱮᱱᱟᱜ᱾ ᱟᱨ ᱱᱚᱣᱟᱴᱟᱜ ᱫᱚ ᱱᱟᱦᱟᱜ ᱥᱤᱞᱟᱭᱤᱱ ᱡᱟᱦᱟᱸ ᱞᱮᱠᱟᱱᱟᱜ ᱠᱚ ᱮᱢᱟ ᱠᱚ, ᱟᱫᱚ ᱥᱤᱞᱟᱭᱤᱱ ᱵᱟᱠᱷᱨᱟ ᱛᱮ ᱱᱚᱣᱟ ᱫᱚᱭ ᱠᱟᱹᱢᱤᱭᱟ ᱱᱟᱦᱟᱜ᱾ ᱱᱚᱣᱟ ᱫᱚ ᱯᱩᱨᱟᱹ ᱧᱩ ᱪᱟᱵᱟ ᱦᱩᱭᱩᱜᱼᱟ ᱢᱤᱫ ᱫᱷᱟᱣ ᱨᱮ ᱱᱚᱣᱟᱴᱟᱜ ᱫᱚ᱾ ᱟᱨ ᱱᱚᱰᱮ ᱛᱟᱵᱚᱱ ᱱᱚᱣᱟ ᱯᱮ ᱧᱮᱞ ᱫᱟᱲᱮᱭᱟᱜ ᱠᱟᱱᱟ, ᱚᱱᱟ ᱡᱟᱦᱟᱱᱟᱜ ᱦᱮᱢᱯᱟᱨ᱾ ᱟᱨ ᱱᱚᱣᱟ ᱫᱚ ᱱᱟᱦᱟᱜ ᱵᱷᱤᱴᱟᱢᱤᱱ ᱠᱟᱱᱟ ᱛᱟᱵᱚᱱ, ᱰᱮᱞᱤᱥᱤᱭᱟᱥ ᱚᱨᱮᱧᱡᱽ ᱯᱷᱞᱟᱣᱟᱨᱥ, ᱱᱚᱣᱟ ᱱᱟᱦᱟᱜ ᱚᱞ ᱢᱮᱱᱟᱜᱼᱟ ᱛᱟᱵᱚᱱ ᱚᱱᱠᱟ᱾ ᱟᱨ ᱱᱚᱣᱟᱴᱟᱜ ᱠᱟᱱᱟ, ᱱᱚᱣᱟ ᱫᱚ ᱦᱟᱸᱜ ᱵᱷᱤᱴᱟᱢᱤᱱ ᱨᱮᱱᱟᱜ ᱥᱤᱨᱟᱯ ᱠᱟᱱ ᱛᱟᱵᱚᱱ ᱱᱚᱣᱟ ᱫᱚ᱾ ᱱᱚᱣᱟ ᱫᱚ ᱵᱤᱴᱤ ᱟᱭᱳ ᱵᱟᱠᱷᱨᱟ ᱜᱮ᱾ ᱟᱨ ᱱᱚᱰᱮ ᱱᱟᱦᱟᱜ ᱟᱨᱦᱚᱸ, ᱱᱚᱰᱮ ᱟᱨᱦᱚᱸ ᱵᱩᱲᱤ ᱨᱟᱱ ᱮᱢ ᱟᱠᱟᱫᱼᱟᱭ ᱦᱟᱸᱜ᱾ ᱵᱩᱲᱤ ᱨᱟᱱ ᱮᱢ ᱟᱠᱟᱫᱼᱟᱭ ᱱᱚᱰᱮ ᱵᱟᱨ ᱨᱚᱠᱚᱢᱟᱜ᱾ ᱚᱠᱟ ᱪᱚ ᱵᱟᱭ ᱩᱰᱩᱠᱚᱜ ᱠᱟᱱᱟ ᱱᱚᱰᱮ ᱫᱚ᱾ ᱱᱚᱜᱼᱚᱭ ᱱᱚᱣᱟ ᱦᱚᱸ ᱥᱮᱛᱟᱜ ᱟᱹᱭᱩᱵ ᱡᱚᱢᱮ ᱞᱟᱹᱭ ᱟᱠᱟᱫ, ᱱᱚᱣᱟ ᱵᱩᱲᱤ ᱨᱟᱱ ᱠᱟᱱᱟ ᱱᱚᱣᱟ ᱫᱚ᱾ ᱟᱨ ᱢᱤᱫᱴᱟᱝ ᱵᱩᱲᱤ ᱨᱟᱱ ᱢᱮᱱᱟᱜᱼᱟ ᱱᱚᱣᱟ ᱨᱮᱜᱮ, ᱧᱮᱞ ᱞᱮᱜᱮ ᱵᱚᱱ᱾ ᱱᱚᱜᱼᱚᱭ ᱱᱚᱣᱟ ᱦᱚᱸ ᱥᱮᱛᱟᱜ ᱟᱹᱭᱩᱵ ᱜᱮ ᱞᱟᱹᱭ ᱟᱠᱟᱫ᱾ ᱱᱚᱜᱼᱚᱭ, ᱦᱚᱸ, ᱱᱚᱣᱟ ᱦᱚᱸ ᱥᱮᱛᱟᱜ ᱟᱹᱭᱩᱵ᱾ ᱟᱨ ᱱᱚᱣᱟ ᱨᱮᱱᱟᱜ ᱴᱟᱭᱤᱢ ᱫᱚ ᱱᱟᱦᱟᱜ ᱚᱠᱟ ᱫᱷᱟᱨᱮ ᱮᱢ ᱟᱠᱟᱫ ᱛᱟᱵᱚᱱᱟ ᱵᱟᱵᱚᱱ ᱧᱮᱞ ᱜᱚᱫ ᱞᱮᱫᱟ᱾ ᱚ, ᱱᱚᱣᱟ ᱫᱷᱟᱨᱮ ᱱᱚᱜᱼᱚᱭ ᱮᱢ ᱟᱠᱟᱫᱼᱟ, ᱱᱚᱰᱮ ᱥᱤᱜᱽᱱᱮᱞ ᱱᱟᱥᱮᱱᱟᱜ ᱮᱢ ᱠᱟᱫᱟ, ᱱᱚᱜᱼᱚᱭ ᱥᱮᱛᱟᱜ ᱯᱮ ᱪᱩᱴᱟᱹ ᱟᱨ ᱟᱹᱭᱩᱵ ᱯᱮ ᱪᱩᱴᱟᱹ᱾ ᱟᱨ ᱱᱚᱣᱟ ᱫᱚ ᱱᱟᱦᱟᱜ ᱵᱚᱱ ᱞᱟᱹᱭ ᱧᱮᱞ ᱠᱮᱜᱼᱟ, ᱱᱚᱣᱟ ᱫᱚ ᱢᱤᱫ ᱫᱷᱟᱣ ᱨᱮᱜᱮ ᱧᱩ ᱪᱟᱵᱟ ᱦᱩᱭᱩᱜᱼᱟ ᱱᱚᱣᱟ ᱡᱚᱛᱚ᱾ ᱱᱚᱜᱼᱚ ᱱᱚᱝᱠᱟ ᱨᱟᱱ ᱠᱚ ᱱᱟᱦᱟᱜ ᱮᱢ ᱟᱠᱟᱫᱼᱟᱭ᱾ ᱟᱨ ᱱᱚᱣᱟ ᱠᱚ ᱨᱟᱱ ᱠᱟᱛᱮ ᱜᱮ ᱦᱟᱸᱜ ᱵᱤᱴᱤ ᱟᱭᱳ ᱩᱥᱟᱹᱨᱟᱭ ᱵᱮᱥ ᱜᱚᱫᱚᱜᱼᱟ᱾ ᱫᱩᱲᱩᱵ ᱡᱤᱨᱟᱹᱣ ᱵᱟᱲᱟ ᱟᱠᱟᱱᱟ ᱠᱚ ᱟᱨ ᱚᱸᱰᱮ ᱜᱮ ᱱᱟᱦᱟᱜ ᱤᱧ ᱪᱟᱞᱟᱜ ᱠᱟᱱ ᱛᱟᱵᱚᱱᱟ᱾ ᱱᱚᱜᱼᱚᱭ ᱚᱸᱰᱮ ᱜᱮ ᱪᱟᱞᱟᱣ ᱦᱩᱭᱩᱜ ᱠᱟᱱᱟ᱾ ᱱᱚᱜᱼᱚᱭ ᱠᱚ ᱧᱮᱞ ᱫᱟᱲᱮᱭᱟᱜ ᱠᱟᱱᱟ ᱯᱮ, ᱥᱤᱛᱩᱝ ᱠᱟᱜᱼᱟ ᱯᱩᱨᱟᱹᱯᱩᱨᱤ᱾ ᱟᱨ ᱤᱧ ᱦᱮᱡ ᱮᱱᱟ ᱱᱚᱜᱼᱚᱭ ᱟᱞᱮᱭᱟᱜ ᱱᱚᱜᱼᱚᱭ ᱥᱩᱜᱩᱱ ᱫᱟᱨᱮ, ᱥᱩᱜᱩᱱ ᱫᱟᱨᱮ ᱧᱮᱞ ᱫᱟᱲᱮᱭᱟᱜ ᱠᱟᱱᱟ ᱯᱮ, ᱢᱟᱨᱟᱝ ᱢᱟᱨᱟᱝ ᱥᱟᱠᱟᱢ, ᱥᱩᱜᱩᱱ ᱫᱟᱨᱮ ᱵᱩᱴᱟᱹ ᱨᱮᱜᱮ ᱱᱚᱰᱮ ᱟᱞᱮ ᱱᱟᱦᱟᱜ ᱞᱮ ᱫᱩᱲᱩᱵ ᱡᱤᱨᱟᱹᱣ ᱵᱟᱲᱟ ᱠᱚᱜᱼᱟ ᱚᱱᱟ ᱥᱤᱛᱩᱝ ᱥᱚᱢᱚᱭ᱾ ᱱᱤᱭᱟᱹ ᱫᱷᱟᱣ ᱫᱚ ᱛᱟᱵᱚ ᱱᱮᱥᱟᱜ ᱱᱟᱦᱟᱜ ᱱᱚᱣᱟ ᱢᱳᱥᱩᱢ ᱨᱮ ᱛᱟᱵᱚ ᱟᱹᱰᱤ ᱡᱟᱹᱥᱛᱤ ᱜᱮ ᱱᱟᱦᱟᱜ ᱞᱮ ᱨᱩᱣᱟᱹ ᱵᱟᱲᱟ ᱜᱚᱫ ᱮᱱᱟᱞᱮ ᱫᱤᱱ ᱫᱤᱱ ᱧᱚᱜ ᱜᱮ᱾ ᱛᱮᱦᱮᱧ ᱵᱮᱴᱟ ᱠᱷᱟᱡ ᱫᱚ ᱜᱟᱯᱟ ᱵᱤᱴᱤ, ᱚᱱᱠᱟᱛᱮ ᱟᱨᱚ ᱵᱤᱴᱤ ᱟᱡ ᱟᱭᱳ, ᱚᱱᱟ ᱥᱟᱶᱛᱮ ᱟᱨᱚ ᱤᱧ ᱦᱚᱸ᱾ ᱦᱮᱸ ᱥᱮ, ᱱᱚᱜᱼᱚ ᱱᱚᱝᱠᱟ ᱫᱤᱱᱟᱹᱢ ᱫᱤᱱᱟᱹᱢ ᱧᱚᱜ ᱜᱮᱞᱮ ᱨᱩᱣᱟᱹᱜ ᱠᱟᱱᱟ᱾ ᱱᱩᱭ ᱢᱤᱫ ᱫᱷᱟᱣ ᱤᱫᱤ ᱠᱟᱛᱮᱫ ᱰᱟᱠᱛᱟᱨ ᱚᱲᱟᱜ ᱠᱷᱚᱱ ᱨᱟᱱᱮᱢ ᱟᱹᱜᱩᱣᱟᱫᱮᱭᱟ, ᱤᱱᱟᱹ ᱯᱚᱨᱮ ᱩᱱᱤ ᱨᱩᱣᱟᱹᱲ ᱟᱹᱜᱩ ᱠᱟᱫᱮᱭᱟᱢ, ᱤᱱᱟᱹ ᱯᱚᱨᱮ ᱠᱷᱟᱱ ᱜᱮ ᱢᱤᱫ ᱫᱤᱱ ᱵᱟᱠᱷᱟᱱ ᱵᱟᱨᱥᱤᱧ ᱠᱷᱟᱱ ᱜᱮ ᱟᱨᱚ ᱱᱟᱹᱭ ᱟᱨᱚ ᱤᱫᱤᱭᱮᱢ᱾ ᱱᱚᱝᱠᱟ ᱱᱚᱝᱠᱟ ᱥᱮᱱ ᱵᱟᱲᱟ ᱠᱟᱛᱮᱫ ᱟᱹᱰᱤ ᱫᱷᱟᱣ ᱞᱮ ᱪᱟᱞᱟᱣ ᱮᱱᱟ ᱰᱟᱠᱛᱟᱨ ᱚᱲᱟᱜ ᱨᱮ᱾ ᱟᱫᱚ ᱢᱟᱲᱟᱝ ᱡᱟᱦᱟᱸ ᱰᱟᱠᱛᱟᱨ ᱴᱷᱮᱱ ᱞᱮ ᱪᱟᱞᱟᱜ ᱛᱟᱦᱮᱱᱟᱞᱮ, ᱚᱱᱟ ᱫᱚ ᱠᱟᱱᱟ ᱛᱟᱵᱚ ᱦᱟᱸᱜ ᱥᱟᱞᱫᱚᱦᱟ᱾ ᱟᱫᱚ ᱚᱸᱰᱮ ᱫᱚ ᱱᱤᱭᱟᱹ ᱫᱷᱟᱣ ᱫᱚ ᱱᱟᱦᱟᱜ ᱞᱤᱧ ᱵᱚᱫᱚᱞ ᱠᱮᱫᱟ᱾ ᱛᱮᱦᱮᱧ ᱫᱚ ᱚᱸᱰᱮ ᱫᱚ ᱵᱟᱹᱞᱤᱧ ᱪᱟᱞᱟᱣ ᱠᱟᱱᱟ, ᱛᱮᱦᱮᱧ ᱫᱚᱞᱤᱧ ᱪᱟᱞᱟᱣ ᱮᱱᱟ ᱢᱟᱱᱥᱩᱢᱩᱲᱤᱭᱟᱹ ᱵᱟᱡᱟᱨ᱾ ᱟᱨ ᱢᱟᱱᱥᱩᱢᱩᱲᱤᱭᱟᱹ ᱵᱟᱡᱟᱨ ᱨᱮ ᱡᱟᱦᱟᱸ ᱰᱟᱠᱛᱟᱨ ᱴᱷᱮᱱ ᱦᱟᱸᱜ ᱪᱮᱠᱟᱯ ᱦᱚᱪᱚ ᱦᱩᱭᱱᱟ, ᱥᱮ ᱚᱸᱰᱮ ᱠᱷᱚᱱᱟᱜ ᱨᱟᱱ ᱟᱹᱜᱩ ᱦᱩᱭ ᱠᱟᱱᱟ᱾ ᱟᱫᱚ ᱚᱸᱰᱮᱱᱟᱜ ᱵᱷᱤᱰᱤᱭᱳ ᱠᱞᱤᱯ ᱦᱚᱸ ᱧᱮᱞ ᱦᱚᱪᱚ ᱠᱮᱫ ᱯᱮᱭᱟ᱾ ᱟᱨ ᱚᱸᱰᱮ ᱜᱮ ᱱᱟᱦᱟᱜ ᱞᱤᱧ ᱪᱟᱞᱟᱣ ᱞᱮᱱᱟ, ᱟᱨ ᱢᱟᱲᱟᱝ ᱦᱚᱸ ᱚᱸᱰᱮ ᱜᱮᱞᱮ ᱪᱟᱞᱟᱜ ᱛᱟᱦᱮᱱᱟ᱾ ᱟᱫᱚ ᱚᱸᱰᱮᱱᱟᱜ ᱨᱟᱱ ᱠᱚ ᱵᱤᱴᱤ ᱟᱭᱳ ᱟᱹᱰᱤ ᱠᱩᱥᱤᱭᱟᱜ ᱜᱮ ᱛᱟᱦᱮᱱᱟ, ᱟᱨ ᱚᱸᱰᱮᱱᱟᱜ ᱡᱚᱢ ᱠᱟᱛᱮ ᱜᱮ ᱱᱟᱯᱟᱭ ᱵᱟᱲᱟ ᱟᱠᱟᱱᱟ, ᱢᱟᱲᱟᱝ ᱛᱮ ᱡᱟᱦᱟᱸᱭ ᱨᱩᱣᱟᱹ ᱵᱟᱲᱟ ᱟᱠᱟᱱᱟ᱾ ᱟᱫᱚ ᱤᱧ ᱫᱚ ᱚᱸᱰᱮᱱᱟᱜ ᱨᱟᱱ ᱡᱚᱢ ᱠᱟᱛᱮ ᱜᱮ ᱵᱮᱥᱤᱧ ᱵᱩᱡᱷᱟᱹᱣᱟ, ᱟᱨᱤᱧ ᱵᱮᱥᱚᱜᱼᱟ ᱚᱸᱰᱮᱱᱟᱜ ᱨᱟᱱ ᱡᱚᱢ᱾ ᱚᱠᱟ ᱨᱮᱭᱟᱜ ᱨᱟᱱ ᱠᱟᱱᱟ? ᱫᱮᱞᱟ ᱵᱚᱱ ᱛᱚ, ᱛᱮᱦᱮᱧ ᱡᱟᱦᱟᱸ ᱱᱟᱦᱟᱜ ᱨᱟᱱ ᱠᱚ ᱟᱹᱜᱩ ᱟᱠᱟᱱᱟ, ᱱᱤᱭᱟᱹ ᱠᱚ ᱨᱟᱱ ᱠᱚᱛᱮ ᱡᱮᱢᱚᱱ ᱵᱤᱴᱤ ᱟᱭᱳ ᱦᱚᱸ ᱟᱹᱰᱤ ᱞᱚᱜᱚᱱᱮ ᱱᱟᱯᱟᱭ ᱜᱚᱫᱚᱜ ᱢᱟ᱾ ᱟᱨ ᱤᱧ ᱦᱚᱸ ᱱᱚᱰᱮ ᱠᱷᱟᱭᱨᱟᱝ ᱜᱤᱧ ᱵᱩᱡᱷᱟᱹᱣᱮᱫ ᱛᱚ ᱦᱚᱴᱚᱜ ᱨᱮ, ᱚᱱᱟ ᱠᱚ ᱡᱮᱢᱚᱱ ᱤᱧᱟᱹᱜ ᱦᱚᱸ ᱵᱮᱥ ᱜᱚᱫᱚᱜ ᱛᱤᱧ ᱢᱟ᱾ ᱟᱨ ᱱᱚᱣᱟ ᱵᱷᱤᱰᱤᱭᱳ ᱠᱚ ᱡᱩᱫᱤ ᱱᱟᱦᱟᱜ ᱯᱮ ᱠᱩᱥᱤᱭᱟᱜ ᱠᱟᱱ ᱛᱟᱵᱚᱣᱟ, ᱨᱩᱣᱟᱹ ᱦᱟᱹᱥᱩ ᱨᱮ ᱪᱮᱫ ᱞᱮᱠᱟ ᱛᱤᱱᱟᱹᱜ ᱞᱚᱜᱚᱱ ᱦᱟᱸᱜ ᱟᱨ ᱛᱤᱱ ᱫᱤᱱ ᱱᱚᱣᱟ ᱨᱩᱣᱟᱹ ᱟᱠᱟᱱ ᱛᱮ ᱰᱟᱠᱛᱟᱨ ᱚᱲᱟᱜ ᱞᱟᱝ ᱪᱟᱞᱟᱣ ᱠᱟᱱᱟ? ᱵᱟᱨᱥᱤᱧ᱾ ᱵᱟᱨᱥᱤᱧ᱾ ᱦᱮᱸ, ᱢᱟᱲᱟᱝ, ᱥᱟᱨᱟᱫᱤᱱ᱾ ᱢᱟᱲᱟᱝ ᱦᱚᱞᱟ ᱥᱟᱨᱟᱫᱤᱱ ᱟᱨ ᱛᱮᱦᱮᱧ ᱦᱚᱸ᱾ ᱛᱮᱦᱮᱧ? ᱥᱟᱨᱟᱫᱤᱱ᱾ ᱚ, ᱛᱟᱦᱚᱞᱮ ᱵᱟᱨᱥᱤᱧ᱾ ᱦᱮᱸ᱾ ᱚ, ᱦᱚᱞᱟ ᱜᱮ ᱧᱟᱢ ᱜᱚᱫ ᱠᱟᱫᱮ ᱛᱟᱦᱮᱱᱟ ᱨᱩᱣᱟᱹ ᱟᱨ ᱛᱮᱦᱮᱧ ᱜᱮ ᱱᱟᱦᱟᱜ ᱞᱤᱧ ᱪᱟᱞᱟᱣ ᱜᱚᱫ ᱟᱠᱟᱱᱟ᱾ ᱟᱨ ᱦᱚᱯᱚᱱ ᱵᱮᱴᱟ ᱦᱚᱸ ᱚᱱᱠᱟ ᱜᱮ, ᱦᱚᱯᱚᱱ ᱵᱮᱴᱟ ᱦᱚᱸ ᱥᱮᱛᱟᱜ ᱧᱟᱢ ᱠᱟᱫᱮᱭᱟ, ᱛᱤᱠᱤᱱ ᱠᱷᱟᱱ ᱜᱮᱞᱮ ᱤᱫᱤ ᱠᱟᱫᱮᱭᱟ ᱥᱮ? ᱦᱮᱸ᱾ ᱟᱫᱚ ᱱᱚᱜᱼᱚ ᱱᱚᱝᱠᱟ ᱱᱩᱱᱟᱹᱜ ᱜᱟᱱ ᱩᱥᱟᱹᱨᱟ ᱧᱚᱜ ᱜᱮ ᱱᱟᱦᱟᱜ ᱰᱟᱠᱛᱟᱨ ᱚᱲᱟᱜ ᱠᱚᱫᱚ ᱟᱞᱮ ᱫᱚ ᱱᱟᱦᱟᱜ ᱞᱮ ᱪᱟᱞᱟᱣ ᱜᱚᱫ ᱮᱱᱟᱞᱮ ᱪᱟᱞᱟᱣ ᱫᱚ᱾ ᱞᱚᱜᱚᱱ ᱵᱮᱥᱚᱜ ᱞᱟᱹᱜᱤᱫ ᱛᱮ, ᱡᱮᱢᱚᱱ ᱵᱮᱥ, ᱥᱟᱱᱟᱢ ᱦᱚᱲ ᱵᱮᱥ ᱮᱢ ᱛᱟᱦᱮᱱ ᱠᱷᱟᱱ ᱡᱚᱛᱚ ᱦᱚᱲ ᱜᱮ ᱠᱩᱥᱤ ᱧᱚᱜ ᱵᱩᱡᱷᱟᱹᱜᱼᱟ᱾ ᱟᱫᱚ ᱚᱱᱟ ᱠᱷᱟᱹᱛᱤᱨ ᱛᱮ ᱱᱟᱦᱟᱜ ᱩᱥᱟᱹᱨᱟ ᱧᱚᱜ ᱜᱮ ᱱᱟᱦᱟᱜ ᱞᱮ ᱪᱟᱞᱟᱣ ᱠᱟᱱᱟ᱾ ᱛᱚ ᱟᱯᱮ ᱠᱚᱦᱚᱸ, ᱟᱯᱮ ᱠᱚ ᱥᱟᱞᱟᱜ ᱦᱚᱸ ᱱᱚᱝᱠᱟ ᱡᱮᱢᱚᱱ ᱨᱩᱣᱟᱹ ᱦᱟᱹᱥᱩ ᱦᱩᱭᱩᱜᱼᱟ, ᱮᱱᱠᱷᱟᱱ ᱟᱯᱮ ᱠᱚᱦᱚᱸ ᱟᱹᱰᱤ ᱩᱥᱟᱹᱨᱟ ᱥᱟᱺᱦᱤᱡ ᱜᱮ ᱰᱟᱠᱛᱟᱨ ᱚᱲᱟᱜ ᱪᱟᱞᱟᱜ ᱛᱟᱵᱚᱱ ᱯᱮ᱾ ᱪᱤᱠᱟᱹᱛᱮ ᱱᱤᱛᱚᱜ ᱫᱚ ᱱᱚᱝᱠᱟᱱᱟᱜ ᱨᱩᱣᱟᱹ ᱠᱟᱱᱟ ᱛᱟᱵᱚ, ᱞᱚᱜᱚᱱ ᱞᱚᱜᱚᱱ ᱵᱟᱝ ᱵᱮᱵᱮᱥ ᱜᱮᱭᱟ ᱮᱢᱱᱤ ᱛᱮᱫᱚ᱾ ᱟᱨ ᱥᱮᱫᱟᱭ ᱦᱚᱲᱟᱜ ᱠᱟᱛᱷᱟ ᱫᱚ ᱱᱟᱜ ᱵᱟᱝ ᱞᱟᱹᱭ ᱜᱟᱱᱚᱜᱼᱟ, ᱪᱮᱫ ᱞᱮᱠᱟ ᱠᱚ ᱪᱟᱞᱟᱜᱼᱟ ᱥᱮ ᱵᱟᱠᱚ ᱪᱟᱞᱟᱜ ᱛᱟᱦᱮᱱᱟ᱾ ᱟᱫᱚ ᱚᱱᱟ ᱵᱷᱤᱰᱤᱭᱳ ᱠᱚ ᱧᱮᱞ ᱠᱟᱛᱮ ᱱᱟᱦᱟᱜ ᱡᱩᱫᱤ ᱟᱯᱮ ᱠᱩᱥᱤ ᱯᱮ ᱵᱩᱡᱷᱟᱹᱣᱮᱫ ᱛᱟᱵᱚ, ᱮᱱᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱵᱷᱤᱰᱤᱭᱳ ᱨᱮᱱᱟᱜ ᱢᱩᱪᱟᱹᱫ ᱨᱮ ᱛᱟᱵᱚ ᱦᱩᱰᱤᱧ ᱢᱟᱪᱷᱟ ᱠᱚᱢᱮᱱᱴ ᱠᱟᱜ ᱯᱮ᱾ ᱪᱤᱠᱟᱹᱜ ᱠᱟᱱᱟ? ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱯᱩᱨᱟᱹᱯᱩᱨᱤ ᱯᱮ ᱱᱟᱣᱟ ᱜᱮᱭᱟ, ᱮᱱᱠᱷᱟᱱ ᱵᱤᱴᱤ ᱟᱭᱳ ᱟᱨ ᱤᱧ ᱟᱨ ᱥᱟᱶᱛᱮ ᱱᱚᱜᱼᱚᱭ ᱵᱤᱴᱤ ᱟᱨ ᱦᱚᱯᱚᱱ ᱵᱮᱴᱟ ᱥᱟᱯᱳᱨᱴ ᱠᱟᱞᱮ ᱯᱮ ᱛᱟᱵᱚ, ᱦᱮᱸ ᱥᱮ? ᱟᱨ ᱟᱯᱮ ᱠᱚ ᱞᱟᱹᱜᱤᱫ ᱱᱚᱝᱠᱟ ᱜᱮ ᱵᱷᱤᱰᱤᱭᱳ ᱞᱮ ᱵᱮᱱᱟᱣᱟ᱾